ᱡᱚᱦᱟᱨ ᱜᱮ ᱥᱟᱱᱟᱢ ᱜᱟᱛᱮ ᱠᱚ, ᱠᱚᱸᱰᱮ ᱤᱭᱩᱴᱩᱵᱽ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱞᱮ ᱫᱤᱥᱚᱢ ᱨᱮ ᱥᱚᱨᱦᱟᱭ ᱱᱮᱰᱟ ᱦᱩᱭᱩᱜ ᱠᱟᱱᱟ, ᱱᱚᱣᱟ ᱥᱚᱨᱦᱟᱭ ᱱᱮᱰᱟ ᱜᱮ ᱛᱮᱦᱮᱧ ᱵᱟᱰᱟᱭ ᱦᱚᱪᱚ ᱠᱟᱱᱟ᱾ ᱥᱚᱨᱦᱟᱭ ᱱᱮᱰᱟ ᱨᱮ ᱠᱚᱴᱤ ᱵᱟᱵᱟ ᱡᱚᱱᱟ ᱦᱚᱲ ᱠᱚ ᱡᱟᱣᱨᱟ ᱟᱠᱟᱱᱟ᱾ ᱚᱱᱟ ᱥᱚᱨᱦᱟᱭ ᱱᱮᱰᱟ ᱨᱮᱭᱟᱜ ᱯᱨᱳᱜᱨᱟᱢ ᱛᱮᱦᱮᱧ ᱫᱚ ᱦᱩᱭᱩᱜ ᱠᱟᱱᱟ᱾ ᱟᱫᱚ ᱱᱚᱣᱟ ᱵᱷᱤᱰᱤᱭᱳ ᱨᱮᱵᱚ ᱧᱮᱞ ᱧᱟᱢ ᱫᱟᱲᱮᱭᱟᱜᱼᱟ ᱥᱚᱨᱦᱟᱭ ᱟᱞᱮ ᱥᱮᱫ ᱠᱚ ᱱᱮᱰᱟᱭᱟ᱾ ᱮᱠᱪᱩᱭᱮᱞᱤ ᱟᱞᱮ 25 ᱭᱟ ᱛᱚ 26 ᱤᱱᱠᱟ ᱞᱮ ᱥᱚᱨᱦᱟᱭᱚᱜ ᱛᱟᱦᱮᱸᱫ, ᱯᱩᱥ 26, 25 ᱯᱩᱥ, ᱢᱟᱱᱮ ᱤᱝᱨᱮᱡᱤ ᱛᱮᱫᱚ ᱦᱩᱭᱩᱜ ᱠᱟᱱᱟ 10 ᱡᱟᱱᱩᱣᱟᱨᱤ, 11 ᱡᱟᱱᱩᱣᱟᱨᱤ ᱦᱩᱭᱩᱜ ᱛᱟᱦᱮᱸᱫ᱾ ᱟᱨ ᱛᱮᱦᱮᱧ ᱫᱚ 1 ᱡᱟᱱᱩᱣᱟᱨᱤ ᱦᱤᱞᱳᱜ ᱱᱚᱣᱟ ᱵᱷᱤᱰᱤᱭᱳ ᱵᱮᱱᱟᱜ ᱠᱟᱱᱟ᱾ ᱛᱮᱦᱮᱧ ᱱᱚᱣᱟ ᱴᱚᱯᱤᱠ ᱨᱮᱭᱟᱜ ᱜᱮ ᱵᱷᱤᱰᱤᱭᱳ ᱵᱮᱱᱟᱜ ᱠᱟᱱᱟ᱾ ᱧᱮᱞ ᱛᱟᱵᱚᱱ ᱯᱮ, ᱵᱷᱤᱰᱤᱭᱳ ᱟᱞᱚᱯᱮ ᱥᱠᱤᱯᱟ, ᱮᱦᱚᱵ ᱠᱷᱚᱱ ᱢᱩᱪᱟᱹᱫ ᱦᱟᱹᱵᱤᱡ ᱛᱮ ᱱᱤᱦᱟᱹᱛ ᱱᱚᱣᱟ ᱵᱷᱤᱰᱤᱭᱳ ᱧᱮᱞ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱟᱨ ᱱᱚᱣᱟ ᱪᱮᱱᱮᱞ ᱨᱮ ᱱᱟᱣᱟ ᱜᱮ ᱠᱷᱟᱱ ᱥᱟᱵᱥᱠᱨᱟᱭᱤᱵ ᱫᱚ ᱱᱤᱦᱟᱹᱛ ᱠᱚᱨᱟᱣ ᱯᱮ᱾ ᱡᱟᱦᱟᱸᱭ ᱱᱚᱣᱟ ᱪᱮᱱᱮᱞ ᱨᱮ ᱢᱟ ᱴᱷᱤᱠ ᱠᱟᱛᱷᱟ, ᱞᱟᱦᱟ ᱦᱚᱲ ᱠᱚ ᱚᱱᱠᱟ ᱢᱟ ᱛᱚᱵᱮ ᱢᱮᱛᱟᱢ ᱠᱟᱹᱱᱟᱹᱧ ᱛᱷᱤᱨ ᱠᱚᱜ ᱢᱮ ᱵᱟᱵᱟ᱾ ᱦᱮᱸ, ᱛᱷᱤᱨ ᱢᱮ, ᱛᱷᱤᱨ ᱢᱮ, ᱛᱷᱤᱨ ᱢᱮ᱾ ᱢᱟ ᱮᱱᱛᱮ, ᱦᱮᱸ᱾ ᱦᱟᱹᱴ᱾ ᱟᱫᱚ ᱚᱱᱟ ᱠᱚ ᱢᱮᱛᱟᱭ ᱠᱟᱱᱟ ᱵᱟᱵᱟ᱾ ᱟᱹᱠᱷᱨᱤᱧ ᱠᱚᱣᱟ ᱵᱚᱱ᱾ ᱩᱱᱤ ᱴᱷᱮᱱ ᱜᱮ ᱪᱟᱞᱟᱜ ᱢᱮ᱾ ᱦᱮᱸ, ᱦᱟᱛᱟᱣ ᱠᱟᱫᱮᱭᱟ᱾ ᱦᱮᱸ ᱥᱮ ᱵᱟᱝ? ᱦᱮᱸ, 2 ᱫᱤᱱ ᱛᱟᱦᱮᱸ ᱠᱟᱱᱟ᱾ ᱠᱟᱢᱨᱟᱡᱽ ᱨᱮᱱ ᱠᱟᱱᱟᱭ ᱛᱚ ᱩᱱᱤ᱾ ᱩᱱᱤ ᱵᱮᱯᱟᱨ ᱠᱟᱱᱟᱭ, ᱧᱮᱞ ᱠᱟᱫᱮᱭᱟ᱾ ᱡᱤᱛᱮᱱ᱾ ᱦᱮᱸ? ᱡᱤᱛᱮᱱ, ᱦᱮᱸ? ᱢᱟ, ᱤᱧ ᱫᱚ ᱵᱷᱤᱠ ᱵᱚᱸᱜᱟ, ᱡᱮ ᱡᱚᱦᱟᱨ᱾ ᱟᱫᱚ ᱟᱢ ᱫᱚ ᱛᱚᱵᱮ ᱤᱧ ᱵᱷᱤᱠ ᱵᱚᱸᱜᱟ ᱠᱟᱹᱱᱟᱹᱧ᱾ ᱚᱸᱰᱮ ᱠᱷᱚᱡ ᱜᱮᱢ ᱟᱹᱜᱩᱭᱟ᱾ ᱤᱧ ᱫᱚ ᱵᱟᱹᱧ ᱯᱟᱲᱦᱟᱜ, ᱵᱟᱹᱧ ᱯᱟᱲᱦᱟᱜ᱾ ᱪᱟᱥ᱾ ᱢᱟ ᱧᱮᱞ ᱢᱮ, ᱵᱟᱝ ᱥᱩᱠᱨᱤ ᱦᱚᱸᱛᱚ ᱩᱱᱟᱹᱜ ᱫᱤᱱᱮ ᱛᱟᱦᱮᱸᱭᱮᱱᱟ᱾ ᱞᱟᱦᱟ ᱨᱮ ᱡᱩᱫᱤᱢ ᱟᱹᱠᱷᱨᱤᱧ ᱞᱮᱠᱷᱟᱱ ᱚᱱᱟ ᱫᱚ ᱡᱩᱛ ᱠᱚᱜᱼᱟ᱾ ᱟᱥᱟ ᱛᱟᱦᱮᱱᱟ, ᱵᱩᱡᱽ ᱫᱟᱢ? ᱦᱮᱸ᱾ ᱟᱨ ᱟᱹᱛᱩ ᱨᱮ ᱡᱩᱫᱤ 300 ᱴᱟᱠᱟ ᱟᱞᱮ ᱞᱮ ᱨᱮᱴ ᱠᱷᱟᱡ, ᱛᱚ ᱟᱢ ᱫᱚ 500 ᱴᱟᱠᱟ ᱮᱢ ᱠᱷᱟᱡ ᱵᱟᱝ ᱦᱩᱭᱩᱜᱼᱟ᱾ ᱥᱩᱨ ᱠᱟᱛᱮ ᱫᱚ ᱡᱚᱛᱚ ᱦᱚᱲ ᱟᱥ ᱡᱚᱦᱟᱨ᱾ ᱡᱟ ᱤᱧ ᱵᱟᱹᱱᱩᱜ ᱛᱮ ᱚᱠᱚᱭ ᱪᱤᱠᱟᱹᱭ? ᱚᱠᱚᱭ ᱜᱮ ᱛᱤᱸᱜᱩ? ᱱᱤᱭᱟᱹ ᱥᱚᱦᱨᱟᱭ ᱨᱮᱦᱚᱸ ᱚᱨᱫᱷᱮᱠ ᱮᱢ ᱡᱟᱜᱮ ᱤᱧ ᱟᱞᱚᱢ ᱜᱚᱡᱮᱧᱟ, ᱤᱧ ᱵᱷᱤᱠ ᱵᱚᱸᱜᱟ᱾ ᱟᱨ ᱡᱟᱦᱟᱸ ᱛᱤᱱᱟᱹᱜ ᱯᱚᱭᱥᱟᱢ ᱮᱢᱟᱭ ᱨᱮᱦᱚᱸ ᱩᱱᱤ ᱫᱚ ᱵᱟᱭ ᱮᱢᱟ, ᱵᱟᱭ ᱮᱢᱟ᱾ ᱟᱫᱚ ᱱᱚᱜᱼᱚ ᱱᱚᱝᱠᱟ ᱠᱮᱫ ᱞᱮᱭᱟ᱾ ᱵᱟᱯ ᱨᱮ ᱵᱟᱯ ᱨᱮ, ᱱᱩᱱᱟᱹᱜ ᱦᱚᱲ ᱟᱞᱮ ᱦᱤᱨᱳᱢ ᱵᱮᱱᱟᱣ ᱠᱮᱫ ᱞᱮᱭᱟ ᱵᱚᱞᱮ᱾ ᱟᱞᱮ ᱫᱚ ᱵᱮᱠᱟᱨ ᱜᱮᱭᱟᱞᱮ, ᱟᱞᱮ ᱫᱚ ᱵᱟᱹᱱᱩᱜ ᱛᱟᱞᱮᱭᱟ ᱪᱮᱫ ᱦᱚᱸ ᱡᱟᱹᱱᱤᱡ᱾ ᱠᱷᱮᱛ ᱦᱚᱸ ᱵᱟᱹᱱᱩᱜ ᱛᱟᱞᱮᱭᱟ, ᱠᱩᱢᱵᱟᱹ ᱦᱚᱲ ᱢᱚᱛᱚ ᱠᱩᱲᱤᱭᱟᱹ ᱦᱚᱸ ᱵᱟᱹᱱᱩᱜ ᱛᱟᱞᱮᱭᱟ᱾ ᱛᱚ ᱜᱚᱴᱮᱥᱚᱨ, ᱱᱚᱣᱟ ᱨᱮ ᱰᱚᱱᱰᱚ ᱫᱚ ᱞᱟᱜᱟᱣ ᱠᱟᱱᱟ᱾ ᱥᱮ ᱪᱮᱫ ᱞᱮᱠᱟ? ᱦᱮᱸ, ᱦᱮᱸ᱾ ᱞᱟᱦᱟ ᱯᱮ ᱚᱱᱠᱟ ᱞᱮᱫᱟ, ᱡᱮ ᱡᱟ ᱢᱮᱱᱟᱜ ᱠᱷᱟᱱ᱾ ᱦᱚᱲᱟᱜ ᱡᱚᱢᱟᱜ ᱫᱚᱢ ᱡᱚᱢᱟ, ᱦᱮᱸ ᱥᱮ ᱵᱟᱝ? ᱟᱨ ᱵᱟᱝ ᱦᱚᱲᱟᱜ ᱫᱚ ᱵᱟᱢ ᱡᱚᱢᱟ᱾ ᱟᱨ ᱟᱢ ᱦᱚᱸᱛᱚᱢ ᱵᱩᱡᱷᱟᱹᱣ ᱜᱮᱭᱟ, ᱥᱚᱨᱦᱟᱭ ᱛᱤᱱ ᱨᱮ ᱦᱮᱡ ᱮᱱᱟ? ᱟᱫᱚ ᱠᱷᱚᱡᱚᱜ ᱜᱮᱭᱟ ᱠᱚ᱾ ᱟᱹᱛᱩ ᱨᱮᱠᱚ ᱠᱷᱚᱡᱚᱜ ᱜᱮᱭᱟ ᱠᱚ, ᱧᱮᱞ ᱦᱟᱛᱟᱣ ᱠᱟᱛᱮ ᱠᱷᱟᱡ ᱠᱚ ᱦᱟᱛᱟᱣ ᱜᱮᱭᱟ᱾ ᱵᱟ, ᱥᱚᱵ ᱦᱚᱲᱟᱜ ᱢᱤᱫ ᱥᱚᱢᱟᱱ ᱠᱟᱹᱱᱩᱱ ᱛᱟᱦᱮᱱᱟ᱾ ᱞᱟᱹᱴᱩ ᱪᱟᱹᱭ ᱠᱟᱹᱴᱤᱡ᱾ ᱵᱟᱝ, ᱱᱚᱣᱟ ᱡᱤᱱᱤᱥ ᱫᱚ ᱦᱩᱭᱱᱟ, ᱟᱵᱮ ᱵᱟᱝ ᱟᱞᱮ ᱡᱟ ᱨᱮᱴ ᱛᱟᱠᱮ ᱵᱟᱹᱲᱛᱤ ᱞᱮ ᱮᱢᱟᱢ ᱠᱟᱱ ᱛᱟᱦᱮᱱᱟ᱾ ᱦᱮᱸ, ᱵᱚᱞᱮ ᱵᱟᱢ ᱠᱩᱥᱤᱭᱟᱜᱼᱟ, ᱵᱟᱝ ᱦᱟᱛᱟᱣ ᱦᱩᱭ ᱠᱚᱜᱼᱟ᱾ ᱦᱮᱸ, ᱵᱟᱲᱦᱟᱣ ᱠᱚ ᱦᱚᱲ᱾ ᱴᱷᱤᱠ ᱜᱮᱭᱟ, ᱪᱮᱫ ᱵᱟᱹᱱᱩᱜ ᱠᱚᱣᱟ ᱛᱚ᱾ ᱤᱱᱟᱹᱜ ᱞᱮ ᱵᱟᱲᱦᱟᱣᱟ᱾ ᱟᱯᱮ ᱟᱸᱡᱚᱢ ᱞᱮᱢ᱾ ᱟᱸᱡᱚᱢ ᱞᱮᱢ᱾ ᱫᱟᱹᱲ ᱠᱚᱫᱚ ᱦᱩᱭᱩᱜᱼᱟ᱾ ᱟᱨ ᱟᱡ ᱦᱚᱸᱭ ᱦᱚᱦᱚᱭᱟ, ᱛᱚᱠᱷᱚᱱ ᱵᱟᱵᱚᱱ ᱪᱟᱞᱟᱣ ᱫᱟᱲᱮᱭᱟᱜᱼᱟ, ᱚᱱᱟ ᱜᱮ᱾ ᱦᱳᱭ, ᱚᱱᱟ ᱜᱮ᱾ ᱟᱫᱚ ᱚᱱᱟ ᱠᱟᱛᱷᱟ ᱫᱚ ᱥᱚᱵ ᱦᱚᱲ ᱵᱚᱱ ᱵᱩᱡᱟ ᱛᱚᱵᱮ ᱛᱚ᱾ ᱥᱮ ᱡᱟᱦᱟᱸᱭ ᱠᱟᱱᱟ ᱠᱚ, ᱟᱞᱮ ᱦᱚᱸ ᱢᱟᱹᱞᱤᱠ ᱢᱟᱛᱷᱟ ᱩᱱᱤ ᱴᱷᱮᱱ ᱡᱮᱢᱚᱱ ᱟᱞᱮ ᱵᱟᱞᱮ ᱦᱤᱡᱩᱜ᱾ ᱚᱱᱟ ᱫᱚ ᱚᱠᱚᱭ ᱨᱚᱲᱟ? ᱟᱯᱮ ᱠᱚ ᱨᱚᱲᱟ ᱛᱚᱵᱮ ᱛᱚ᱾ ᱥᱮ ᱪᱮᱫ ᱞᱮᱠᱟ? ᱡᱟᱦᱟᱸᱭ ᱟᱜᱚᱞ ᱫᱮᱜᱚᱞ ᱩᱢᱩᱠ ᱰᱷᱮᱨ᱾ ᱡᱟᱦᱟᱱᱟᱜ ᱥᱚᱢᱚᱭ ᱦᱚᱦᱚᱭᱟ, ᱵᱟᱵᱚᱱ ᱪᱟᱞᱟᱜᱼᱟ, ᱟᱵᱚ ᱵᱚᱱ ᱫᱟᱹᱲᱟ᱾ ᱦᱮᱸ᱾ ᱵᱟᱢ ᱫᱟᱹᱲᱟ᱾ ᱦᱳᱭ, ᱦᱳᱭ᱾ ᱡᱟᱦᱟᱱᱟᱜ ᱜᱮ᱾ ᱢᱟ, ᱱᱤᱛ ᱚᱱᱟ ᱜᱟᱞᱢᱟᱨᱟᱣ ᱫᱚ ᱚᱠᱚᱭ ᱟᱸᱡᱚᱢ ᱠᱮᱫᱟ? ᱫᱟᱹᱲ ᱠᱮᱫᱟᱭ᱾ ᱫᱟᱹᱲ ᱠᱮᱫᱟᱭ᱾ ᱤᱫᱤ ᱠᱟᱫᱮᱭᱟ᱾ ᱵᱟᱨ ᱫᱤᱱ ᱛᱟᱦᱮᱸ ᱠᱟᱱᱟ᱾ ᱯᱷᱳᱴᱳ ᱜᱟᱹᱰᱤ ᱛᱮᱜᱮ ᱢᱤᱫ ᱫᱷᱟᱣ ᱤᱫᱤ ᱠᱟᱫᱮᱭᱟ᱾ ᱩᱥᱛᱟᱫ ᱜᱮ ᱵᱷᱚᱨᱟᱣ ᱠᱟᱫᱮ, ᱤᱧ ᱫᱚ ᱰᱟᱹᱝᱨᱤ ᱨᱤᱧ ᱜᱩᱯᱤᱭᱟ ᱦᱳ᱾ ᱵᱚᱞᱮ ᱟᱵᱚ ᱫᱚ ᱵᱟᱹᱱᱩᱜ ᱠᱚᱣᱟ᱾ ᱛᱟᱨᱯᱚᱨᱮ ᱨᱮᱫᱚ ᱚᱱᱠᱟ ᱠᱚ ᱵᱟᱝ ᱫᱷᱟᱣ ᱠᱚ ᱥᱮ ᱪᱮᱫ ᱞᱮᱠᱟ? ᱤᱱᱟᱹ ᱜᱮ ᱦᱩᱭᱩᱜ ᱠᱟᱱᱟ᱾ ᱵᱮᱥᱤ ᱯᱟᱲᱟᱣ ᱫᱤᱭᱮ ᱫᱟᱹᱲ ᱮᱱᱮᱡ ᱜᱮᱭᱟ᱾ ᱦᱮᱸ? ᱵᱟᱨ ᱫᱤᱱ ᱠᱚ ᱧᱮᱞᱫᱟ ᱥᱟᱠᱨᱟᱛ, ᱟᱫᱚ ᱚᱠᱟᱴᱟᱜ ᱠᱟᱱᱟ ᱱᱚᱣᱟ ᱵᱟᱵᱚᱱ ᱵᱩᱡᱽ ᱫᱟᱲᱮᱭᱟᱜ ᱠᱟᱱᱟ᱾ ᱦᱮᱸ ᱵᱚᱞᱮ᱾ 31 ᱟᱠᱟᱱᱟ ᱛᱚ, 5 ᱫᱤᱱ ᱴᱷᱤᱠ ᱜᱮ ᱦᱩᱭᱩᱜ ᱠᱟᱱᱟ, ᱟᱨ 30 ᱟᱠᱟᱱ ᱠᱷᱟᱱ 4 ᱫᱤᱱ᱾ 4 ᱫᱤᱱ᱾ ᱚᱱᱟ ᱛᱮ ᱢᱮᱱᱟ, 4 ᱫᱤᱱ ᱦᱩᱭᱩᱜ ᱠᱟᱱ ᱛᱟᱵᱚᱱᱟ ᱟᱵᱚᱣᱟᱜ ᱵᱟᱝᱞᱟ ᱨᱮ᱾ ᱛᱚᱵᱮ ᱦᱟᱹᱨ ᱢᱟᱱᱮ ᱢᱟᱹᱞᱤᱠ ᱫᱚ 10 ᱡᱚᱱ ᱥᱟᱢᱟᱝ ᱨᱮ ᱦᱟᱹᱨ ᱢᱟᱱᱮ ᱞᱩᱛᱩᱨ ᱪᱚᱴᱮᱫ ᱠᱟᱛᱮ᱾ ᱪᱮᱫ ᱠᱚ ᱢᱮᱱᱟ? ᱦᱟᱹᱨ ᱢᱟᱱᱮ ᱤᱧ ᱵᱷᱟᱞᱮ ᱠᱟᱛᱮᱧ ᱢᱮᱛᱟᱢ ᱠᱟᱱᱟ᱾ ᱵᱷᱟᱞᱮ ᱠᱟᱛᱮ ᱞᱟᱹᱭ ᱠᱟᱫᱟ᱾ ᱵᱩᱡᱽ ᱠᱤᱫᱟᱹᱧ᱾ ᱦᱟᱹᱨ ᱢᱟᱱᱮ ᱟᱫᱚ ᱚᱱᱟ ᱢᱟᱧ ᱢᱮᱱᱮᱫ ᱠᱟᱱ ᱜᱮ ᱦᱳ, ᱟᱫᱚ ᱟᱸᱡᱚᱢ ᱞᱮᱢ ᱛᱮ᱾ ᱛᱚᱵᱮ ᱜᱟᱞᱢᱟᱨᱟᱣ ᱟᱸᱡᱚᱢ ᱞᱮᱢ, ᱞᱟᱲᱟᱣ ᱫᱟᱹᱲ ᱫᱟ᱾ ᱤᱧ ᱢᱚᱛᱚ ᱢᱮᱱᱛᱮ ᱠᱟᱛᱮ ᱪᱮᱫ ᱦᱩᱭᱩᱜ ᱛᱟᱢᱟ? ᱪᱮᱫ ᱟᱲᱟᱣ ᱛᱟᱢ? ᱟᱞᱚᱢ ᱨᱚᱲ ᱫᱟ, ᱞᱟᱲᱟᱢ ᱪᱟᱞᱟᱜ ᱠᱟᱱᱟ, ᱚᱨ ᱛᱩᱫ ᱟᱹᱜᱩ ᱢᱮᱭᱟᱞᱮ ᱱᱤᱛᱚᱜ᱾ ᱪᱮᱫ? ᱪᱚᱞᱚ, ᱡᱩᱫᱤ ᱵᱟᱝ ᱞᱮ ᱚᱨ ᱟᱹᱜᱩ ᱠᱮᱫ ᱢᱮ ᱛᱚ ᱟᱞᱚᱢ ᱢᱟ ᱟᱢ ᱚᱱᱟ ᱵᱟᱠᱷᱨᱟ ᱛᱮ ᱪᱮᱫ ᱢᱮᱱ ᱥᱟᱱᱟᱭᱮᱫ ᱢᱮᱭᱟ? ᱩᱱᱤ ᱵᱟᱨᱮ ᱤᱫᱤ ᱠᱮᱫᱮ, ᱚᱱᱟ ᱵᱟᱠᱷᱨᱟ ᱛᱮ ᱢᱤᱫ ᱵᱟᱨ ᱠᱟᱛᱷᱟ ᱢᱮᱱ ᱛᱟᱞᱟᱝ ᱢᱮ᱾ ᱪᱮᱫ ᱱᱚᱰᱮ ᱦᱤᱡᱩᱜ ᱢᱮ᱾ ᱦᱮᱸ? ᱚᱠᱟᱨᱮᱢ ᱦᱮᱞᱟ? ᱚᱲᱟᱜ ᱜᱮᱛᱚᱢ ᱦᱮᱞᱟ᱾ ᱦᱮᱸ?